ᱦᱟᱭ, ᱡᱚᱦᱟᱨ ᱜᱮ ᱜᱟᱛᱮ ᱠᱚ᱾ ᱥᱮᱨᱢᱟ ᱤᱯᱤᱞ ᱥᱟᱱᱛᱟᱞᱤ ᱵᱞᱚᱜ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱟᱭᱟᱹᱧ ᱟᱯᱮ ᱦᱚᱸ ᱱᱟᱯᱟᱭ ᱢᱮᱱᱟᱜ ᱯᱮᱭᱟ ᱟᱨ ᱟᱞᱮ ᱦᱚᱸ ᱱᱟᱯᱟᱭ ᱜᱮ ᱢᱮᱱᱟᱜ ᱞᱮᱭᱟ᱾ ᱜᱟᱛᱮ ᱠᱚ, ᱛᱮᱦᱮᱧ ᱟᱨ ᱢᱤᱫᱴᱟᱝ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱫᱚ ᱦᱟᱭᱫᱨᱟᱵᱟᱫᱽ ᱨᱮᱱᱟᱜ ᱯᱩᱸᱰ ᱫᱷᱤᱨᱤ ᱛᱮ ᱢᱤᱫᱴᱟᱝ ᱢᱚᱱᱫᱤᱨ ᱵᱮᱱᱟᱣ ᱟᱠᱟᱱᱟ, ᱧᱩᱛᱩᱢ ᱫᱚ ᱦᱩᱭᱩᱜ ᱠᱟᱱᱟ ᱵᱤᱲᱞᱟ ᱢᱚᱱᱫᱤᱨ᱾ ᱛᱚᱵᱮ ᱫᱮᱞᱟ ᱵᱚᱱ, ᱛᱮᱦᱮᱧ ᱱᱚᱣᱟ ᱵᱤᱲᱞᱟ ᱢᱚᱱᱫᱤᱨ ᱫᱟᱬᱟᱱ ᱞᱮ ᱦᱮᱡ ᱟᱠᱟᱱᱟ᱾ ᱱᱚᱣᱟ ᱵᱤᱲᱞᱟ ᱢᱚᱱᱫᱤᱨ ᱜᱮ ᱛᱮᱦᱮᱧ ᱫᱚᱧ ᱫᱮᱠᱷᱟᱣ ᱟᱵᱚᱱᱟ᱾ ᱵᱷᱤᱛᱤᱨ ᱢᱳᱵᱟᱭᱤᱞ ᱯᱟᱨᱢᱤᱥᱚᱱ ᱵᱟᱹᱪᱩᱜ ᱠᱟᱜᱼᱟ, ᱵᱷᱤᱛᱤᱨ ᱫᱚ ᱵᱟᱠᱚ ᱮᱞᱟᱣᱟ᱾ ᱛᱚ ᱵᱟᱦᱨᱮ ᱠᱷᱚᱱᱟᱜ ᱜᱮ ᱡᱚᱛᱚ ᱴᱩᱠᱩᱧ ᱫᱮᱠᱷᱟᱣ ᱫᱟᱲᱮᱭᱟᱯᱮᱭᱟ, ᱛᱚᱛᱚ ᱴᱩᱠᱩ ᱜᱤᱧ ᱫᱮᱠᱷᱟᱣ ᱟᱯᱮᱭᱟ᱾ ᱛᱚᱵᱮ ᱫᱮᱞᱟ ᱵᱚᱱ, ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱢᱮᱢ ᱫᱮᱡᱚᱜ ᱠᱟᱱᱟ ᱨᱟᱦᱤ ᱪᱟᱹᱣᱰᱟᱹᱞ ᱪᱮᱛᱟᱱ᱾ ᱜᱟᱛᱮ ᱠᱚ, ᱡᱟᱦᱟᱸ ᱛᱤᱥ ᱦᱟᱭᱫᱨᱟᱵᱟᱫᱽ ᱨᱮᱱᱟᱜ ᱵᱤᱲᱞᱟ ᱢᱚᱱᱫᱤᱨ ᱴᱮᱢᱯᱩᱞ ᱧᱮᱞ ᱯᱮ ᱦᱤᱡᱩᱜ ᱠᱷᱟᱱ, ᱥᱮᱠᱮᱱᱫᱨᱟᱵᱟᱫᱽ ᱠᱷᱚᱱᱟᱜ ᱦᱩᱭᱩᱜ ᱠᱤᱝᱵᱟ ᱦᱟᱭᱫᱨᱟᱵᱟᱫᱽ ᱠᱷᱚᱱᱟᱜ ᱦᱩᱭᱩᱜ, ᱚᱸᱰᱮ ᱠᱷᱚᱱᱟᱜ ᱵᱟᱥ ᱥᱟᱵ ᱠᱟᱛᱮ ᱴᱮᱝᱠ ᱵᱚᱱᱫ ᱦᱩᱥᱮᱱ ᱥᱟᱜᱚᱨ ᱥᱟᱭᱤᱰ ᱯᱮ ᱦᱤᱡᱩᱜᱼᱟ᱾ ᱦᱩᱥᱮᱱ ᱥᱟᱜᱚᱨ ᱟᱬᱜᱚ ᱛᱟᱭᱱᱚᱢ ᱧᱮᱞ ᱧᱟᱢᱟᱯᱮ 1 ᱠᱤᱞᱳᱢᱤᱴᱟᱨ ᱥᱟᱺᱜᱤᱧ ᱨᱮ ᱵᱤᱲᱞᱟ ᱴᱮᱢᱯᱩᱞ᱾ ᱚᱸᱰᱮ ᱠᱷᱚᱱᱟᱜ ᱛᱟᱲᱟᱢ ᱛᱮ ᱠᱤᱝᱵᱟ ᱚᱴᱳ ᱛᱮᱯᱮ ᱦᱤᱡᱩᱜᱼᱟ᱾ ᱧᱮᱞᱟᱯᱮ ᱦᱚᱨ ᱫᱷᱟᱨᱮ ᱨᱮᱜᱮ ᱢᱤᱫᱴᱟᱝ RBI bank ᱢᱮᱱᱟᱜᱼᱟ, ᱚᱱᱟ ᱴᱷᱮᱱ ᱜᱮ ᱢᱤᱫᱴᱟᱝ ᱟᱨᱪ ᱜᱮᱴ ᱢᱮᱱᱟᱜᱼᱟ᱾ ᱚᱸᱰᱮ ᱠᱷᱚᱱᱟᱜ ᱜᱮ ᱱᱚᱣᱟ ᱦᱚᱨ ᱟᱨᱟᱢᱵᱚ ᱟᱠᱟᱱᱟ᱾ ᱢᱚᱱᱫᱤᱨ ᱫᱮᱡᱚᱜ ᱞᱟᱹᱜᱤᱫ ᱯᱨᱟᱭ ᱢᱤᱱᱤᱢᱟᱢ 1 ᱠᱤᱞᱳᱢᱤᱴᱟᱨ ᱪᱮᱛᱟᱱ ᱛᱮ ᱨᱟᱠᱟᱵ ᱦᱩᱭᱩᱜᱼᱟ᱾ ᱵᱩᱨᱩ ᱪᱮᱛᱟᱱ ᱨᱮᱜᱮ ᱚᱱᱟ ᱵᱤᱲᱞᱟ ᱢᱚᱱᱫᱤᱨ ᱢᱮᱱᱟᱜᱼᱟ᱾ ᱱᱚᱜᱼᱚᱭ ᱱᱚᱣᱟ ᱜᱩᱞᱤ ᱛᱮ ᱟᱞᱮ ᱦᱚᱸᱞᱮ ᱪᱟᱞᱟᱜ ᱠᱟᱱᱟ᱾ ᱪᱟᱞᱟᱜ ᱚᱠᱛᱚ ᱵᱟᱱᱟᱨ ᱯᱟᱦᱴᱟ ᱜᱮ ᱧᱮᱞ ᱯᱮ, ᱮᱠᱷᱮᱱ ᱥᱴᱮᱥᱚᱱᱟᱨᱤ ᱫᱚᱠᱟᱱ ᱠᱚᱜᱮ ᱢᱮᱱᱟᱜᱼᱟ᱾ ᱥᱟᱠᱚᱢ ᱠᱚ, ᱫᱩᱞ ᱠᱚ ᱟᱨ ᱱᱟᱱᱟ ᱨᱚᱠᱚᱢ ᱠᱷᱮᱞᱱᱟ ᱫᱚᱠᱟᱱ ᱠᱚᱜᱮ ᱢᱮᱱᱟᱜᱼᱟ᱾ ᱵᱟᱱᱟᱨ ᱯᱟᱦᱴᱟ ᱧᱮᱞ ᱯᱮ᱾ ᱟᱨ ᱵᱮᱥᱤᱨ ᱵᱷᱟᱜᱽ ᱱᱚᱰᱮ ᱫᱚ ᱢᱩᱠᱛᱟ ᱨᱮᱱᱟᱜ ᱢᱟᱞᱟ ᱧᱟᱢᱚᱜᱼᱟ, ᱚᱨᱤᱡᱤᱱᱟᱞ ᱢᱩᱠᱛᱟ ᱨᱮᱱᱟᱜ ᱢᱟᱞᱟ᱾ ᱚᱱᱟ ᱦᱚᱸ ᱵᱷᱤᱛᱤᱨ ᱨᱮ ᱪᱟᱞᱟᱣ ᱠᱟᱛᱮ ᱤᱧ ᱫᱮᱠᱷᱟᱣ ᱟᱯᱮᱭᱟ᱾ ᱟᱨ ᱮᱢᱚᱱ ᱥᱚᱢᱚᱭ ᱨᱮ ᱟᱞᱮ ᱦᱚᱸᱞᱮ ᱦᱮᱡ ᱟᱠᱟᱱᱟ ᱱᱚᱰᱮ᱾ ᱱᱚᱣᱟ ᱨᱮᱱᱟᱜ ᱴᱟᱭᱢᱤᱝ ᱫᱚ ᱥᱮᱛᱟᱜ 6ᱴᱟ ᱠᱷᱚᱱᱟᱜ 12ᱴᱟ ᱫᱷᱟᱹᱨᱤᱡ, 2 ᱜᱷᱚᱱᱴᱟ ᱵᱚᱱᱫᱚ ᱛᱟᱦᱮᱱᱟ ᱢᱚᱱᱫᱤᱨ᱾ ᱱᱤᱭᱟᱹ ᱛᱟᱭᱱᱚᱢ ᱟᱵᱟᱨ 2ᱴᱟ ᱠᱷᱚᱱᱟᱜ 5ᱴᱟ ᱫᱷᱟᱹᱨᱤᱡ ᱠᱷᱩᱞᱟᱹ ᱛᱟᱦᱮᱱᱟ᱾ ᱛᱚ ᱟᱞᱮ 12, 12:30 ᱵᱟᱡᱟᱜ ᱱᱚᱝᱠᱟ ᱞᱮ ᱦᱮᱡ ᱮᱱᱟ᱾ ᱛᱚ ᱢᱚᱱᱫᱤᱨ ᱵᱚᱱᱫᱚ ᱛᱟᱦᱮᱸ ᱠᱟᱱᱟ᱾ ᱫᱷᱟᱨᱮ ᱠᱚᱨᱮᱱᱟᱜ ᱫᱚᱠᱟᱱ ᱠᱚᱨᱮᱧ ᱫᱮᱠᱷᱟᱣ ᱟᱯᱮᱭᱟ, ᱚᱠᱟ ᱞᱮᱠᱟ ᱪᱮᱫ ᱞᱮᱠᱟ ᱫᱚᱠᱟᱱ ᱠᱚ ᱢᱮᱱᱟᱜᱼᱟ, ᱥᱟᱱᱟᱢᱟᱜ ᱤᱧ ᱫᱮᱠᱷᱟᱣ ᱟᱯᱮᱭᱟ᱾ ᱱᱚᱜᱼᱚᱭ ᱵᱟᱨ ᱥᱟᱭᱤᱰ ᱧᱮᱞ ᱯᱮ, ᱱᱚᱣᱟ ᱠᱚᱫᱚ ᱮᱠᱮᱱ ᱥᱴᱮᱥᱚᱱᱟᱨᱤ ᱫᱚᱠᱟᱱ ᱠᱟᱱᱟ᱾ ᱥᱟᱢᱟᱝ ᱨᱮᱫᱚ ᱡᱩᱥ ᱫᱚᱠᱟᱱ ᱠᱚᱦᱚᱸ ᱢᱮᱱᱟᱜᱼᱟ, ᱟᱨ ᱥᱟᱭᱤᱰ ᱥᱟᱭᱤᱰ ᱠᱚᱛᱮ ᱫᱚ ᱵᱚᱸᱜᱟ, ᱢᱟᱱᱮ ᱵᱚᱸᱜᱟ ᱮᱢ ᱞᱟᱹᱜᱤᱫ ᱵᱤᱵᱷᱤᱱᱱᱚ ᱨᱚᱠᱚᱢ ᱱᱟᱨᱠᱮᱞ, ᱵᱟᱦᱟ ᱢᱟᱞᱟ ᱠᱚ ᱫᱚᱠᱟᱱ ᱠᱟᱜᱼᱟ ᱠᱚ᱾ ᱜᱟᱛᱮ ᱠᱚ, ᱚᱸᱰᱮ ᱧᱮᱞ ᱯᱮ, ᱠᱟᱸᱪ ᱨᱮ ᱱᱩᱠᱩ ᱫᱟᱜ ᱪᱮᱛᱟᱱ ᱨᱮ ᱱᱩᱠᱩ ᱦᱚᱨᱚᱢ ᱫᱚᱦᱚ ᱫᱟᱲᱮᱭᱟᱠᱚ, ᱟᱹᱰᱤ ᱪᱚᱨᱚᱠ ᱪᱚᱨᱚᱠ᱾ ᱫᱟᱬᱟ ᱫᱟᱬᱟ ᱛᱮ ᱢᱤᱫᱴᱟᱝ ᱥᱟᱢᱟᱝ ᱨᱮ ᱢᱩᱠᱛᱟᱹ ᱨᱮᱱᱟᱜ ᱫᱚᱠᱟᱱ ᱞᱮ ᱧᱮᱞ ᱧᱟᱢ ᱠᱮᱜᱼᱟ᱾ ᱱᱚᱰᱮ ᱫᱚ ᱚᱨᱤᱡᱤᱱᱟᱞ ᱢᱩᱠᱛᱟ, ᱱᱚᱜᱼᱚᱭ ᱧᱮᱞ ᱯᱮ, ᱱᱚᱜᱼᱚᱭ ᱢᱩᱠᱛᱟ ᱨᱮᱱᱟᱜ ᱠᱷᱟᱯᱨᱟᱜ ᱛᱮᱫ ᱧᱮᱞ ᱧᱟᱢᱚᱜ ᱠᱟᱱᱟ᱾ ᱛᱚ ᱱᱚᱰᱮ ᱠᱩᱞᱤ ᱠᱚᱣᱟᱞᱮ ᱚᱨᱤᱡᱤᱱᱟᱞ ᱢᱩᱠᱛᱟ ᱛᱤᱱᱟᱹᱜ ᱠᱚ, ᱪᱮᱫ ᱞᱮᱠᱟ ᱫᱟᱢ, ᱟᱯᱮ ᱦᱚᱸᱧ ᱵᱟᱲᱟᱭ ᱦᱚᱪᱚ ᱯᱮᱭᱟ᱾ ᱱᱚᱣᱟ ᱠᱚᱫᱚ ᱡᱚᱛᱚ ᱢᱩᱠᱛᱟ ᱨᱮᱱᱟᱜ ᱠᱟᱱᱟ᱾ ᱱᱚᱣᱟ ᱠᱚᱫᱚ ᱫᱷᱤᱨᱤ ᱨᱮᱱᱟᱜ ᱠᱟᱱᱟ᱾ ᱞᱟᱛᱟᱨ ᱨᱮᱫᱚ ᱮᱠᱮᱱ ᱡᱚᱛᱚ ᱜᱮ ᱢᱩᱠᱛᱟ ᱨᱮᱱᱟᱜ ᱠᱟᱱᱟ, ᱚᱨᱤᱡᱤᱱᱟᱞ ᱢᱩᱠᱛᱟ ᱨᱮᱱᱟᱜ ᱢᱟᱞᱟ᱾ ᱱᱚᱣᱟ ᱨᱮᱱᱟᱜ ᱫᱟᱢ ᱜᱮ 10,000᱾ ᱢᱩᱠᱛᱟ ᱨᱮᱱᱟᱜ ᱠᱟᱱᱟ᱾ ᱦᱳᱭ, ᱱᱚᱣᱟ ᱠᱚᱫᱚ ᱡᱚᱛᱚ ᱢᱩᱠᱛᱟ᱾ ᱵᱟᱢ ᱧᱮᱞ ᱮᱫᱟ, ᱮᱠᱮᱱ ᱯᱩᱨᱟᱹ ᱢᱩᱠᱛᱟ ᱨᱮᱱᱟᱜ ᱢᱟᱞᱟ ᱠᱟᱱᱟ ᱱᱚᱣᱟ ᱠᱚᱫᱚ ᱡᱚᱛᱚ᱾ 10,000᱾ ᱧᱮᱞ ᱢᱮᱥᱮ ᱚᱱᱟ ᱨᱮᱱᱟᱜ ᱨᱮᱴ ᱛᱤᱱᱟᱹᱜ ᱠᱟᱱᱟ᱾ ᱟᱨ ᱱᱚᱣᱟ ᱠᱚ ᱮᱠᱮᱱ ᱢᱩᱠᱛᱟ ᱨᱮᱱᱟᱜ ᱜᱮ ᱢᱟᱞᱟ, ᱯᱤᱭᱳᱨ ᱢᱩᱠᱛᱟ, ᱚᱨᱤᱡᱤᱱᱟᱞ ᱢᱩᱠᱛᱟ ᱠᱟᱱᱟ ᱱᱚᱣᱟ ᱠᱚ ᱥᱚᱵ᱾ ᱟᱨ ᱱᱚᱣᱟ ᱠᱚᱫᱚ ᱮᱠᱮᱱ ᱫᱷᱤᱨᱤ ᱨᱮᱱᱟᱜ ᱠᱟᱱᱟ᱾ ᱢᱟᱞᱟ ᱫᱚᱠᱟᱱ ᱞᱮ ᱵᱚᱞᱚ ᱟᱠᱟᱱᱟ ᱜᱟᱛᱮ ᱠᱚ᱾ ᱢᱩᱠᱛᱟ ᱨᱮᱱᱟᱜ ᱢᱟᱞᱟ ᱱᱚᱰᱮ ᱫᱚ ᱯᱩᱨᱟᱹ ᱜᱚᱴᱟ ᱜᱮ, ᱮᱠᱫᱚᱢ 3,000, 4,000, 5,000, ᱡᱚᱛᱚ ᱨᱚᱠᱚᱢᱟᱜ ᱜᱮ ᱢᱮᱱᱟᱜᱼᱟ᱾ ᱱᱚᱣᱟ ᱫᱚ ᱫᱩᱞ ᱯᱩᱨᱟᱱᱟ ᱱᱚᱰᱮ ᱫᱚ᱾ ᱱᱩᱭ ᱪᱤᱞᱤ ᱠᱟᱱᱟᱭ? ᱱᱩᱭ ᱧᱮᱞᱮ ᱢᱮᱥᱮ, ᱱᱩᱭ ᱪᱤᱞᱤ ᱠᱟᱱᱟᱭ? ᱧᱮᱞᱮ ᱢᱮ, ᱱᱩᱭ ᱪᱤᱞᱤ ᱠᱟᱱᱟᱭ? ᱢᱟᱞᱟ ᱫᱚᱠᱟᱱ ᱠᱷᱚᱱᱟᱜ ᱞᱮ ᱚᱰᱚᱠ ᱮᱱᱟ᱾ ᱱᱤᱛᱚᱜ ᱵᱟᱦᱨᱮ ᱛᱮ ᱱᱚᱜᱼᱚᱭ ᱧᱮᱞ ᱧᱟᱢ ᱮᱫᱟ ᱯᱮ, ᱱᱚᱰᱮ ᱥᱴᱮᱥᱚᱱᱟᱨᱤ ᱫᱚᱠᱟᱱ ᱠᱟᱱᱟ᱾ ᱵᱤᱴᱤ ᱱᱚᱰᱮ ᱡᱟᱹᱨᱤ ᱠᱟᱱᱟᱭ ᱢᱤᱫᱴᱟᱝ ᱠᱷᱮᱞᱱᱟᱭ ᱦᱟᱛᱟᱣ ᱞᱟᱹᱜᱤᱫ᱾ ᱚᱱᱟ ᱠᱷᱮᱞᱱᱟ ᱠᱚᱦᱚᱸ ᱫᱚᱢᱮ ᱫᱟᱢ ᱱᱚᱛᱮ᱾ ᱟᱫᱚ ᱠᱚᱢ ᱥᱚᱢ ᱛᱮᱜᱮ ᱢᱤᱫᱴᱟᱝ ᱠᱷᱮᱞᱱᱟ ᱞᱮ ᱦᱟᱛᱟᱣ ᱟᱫᱮᱭᱟ᱾ ᱟᱨ ᱱᱚᱜᱼᱚᱭ ᱫᱚᱠᱟᱱ ᱨᱮ ᱧᱮᱞ ᱯᱮ, ᱱᱟᱱᱟ ᱨᱚᱠᱚᱢ ᱴᱩᱯᱤ ᱠᱚᱦᱚᱸ ᱠᱚ ᱫᱚᱠᱟᱱ ᱟᱠᱟᱫᱟ᱾ ᱟᱨ ᱦᱚᱸᱜᱼᱚ ᱱᱚᱰᱮ ᱯᱮ ᱧᱮᱞ ᱧᱟᱢ ᱮᱫᱟ, ᱮᱠᱷᱮᱱ ᱠᱟᱴ ᱨᱮᱱᱟᱜ ᱡᱤᱱᱤᱥ, ᱠᱟᱴ ᱨᱮᱱᱟᱜ ᱵᱮᱞᱮ ᱠᱷᱚᱱᱟᱜ, ᱪᱟᱢᱚᱪ ᱠᱷᱚᱱᱟᱜ, ᱪᱟᱴᱩ ᱠᱷᱚᱱᱟᱜ, ᱠᱷᱩᱱᱛᱤ ᱠᱷᱚᱱᱟᱜ, ᱮᱠᱷᱮᱱ ᱠᱟᱴ ᱨᱮᱱᱟᱜ ᱜᱮ᱾ ᱛᱤᱱᱟᱹᱜ ᱪᱚᱨᱚᱠ ᱠᱚ ᱵᱮᱱᱟᱣ ᱠᱟᱫᱟ ᱠᱚ ᱟᱨ ᱠᱚ ᱟᱹᱠᱷᱨᱤᱧᱮᱫ ᱛᱟᱦᱮᱸᱫᱼᱟ᱾ ᱫᱚᱢᱮ ᱫᱟᱢ ᱠᱚ ᱞᱟᱹᱭᱟᱜ ᱠᱟᱱᱟ᱾ ᱜᱟᱛᱮ ᱠᱚ, ᱱᱚᱰᱮ ᱠᱩᱲᱤ ᱦᱚᱯᱚᱱᱟᱜ ᱢᱟᱱᱮ ᱴᱤᱠᱞᱤ ᱠᱷᱚᱱᱟᱜ ᱟᱨᱟᱢᱵᱚ ᱠᱟᱛᱮ, ᱥᱟᱠᱚᱢ ᱠᱷᱚᱱᱟᱜ ᱟᱨᱟᱢᱵᱚ ᱠᱟᱛᱮ, ᱞᱩᱛᱩᱨ ᱠᱚᱨᱮᱱᱟᱜ ᱡᱷᱩᱢᱠᱟᱹ ᱠᱚ, ᱢᱟᱞᱟ ᱠᱚ, ᱠᱷᱩᱵ ᱵᱷᱟᱹᱜᱤ ᱵᱷᱟᱹᱜᱤᱭᱟᱜ, ᱠᱷᱩᱵ ᱪᱚᱨᱚᱠ ᱪᱚᱨᱚᱠᱟᱜ ᱠᱚ ᱫᱚᱠᱟᱱ ᱟᱠᱟᱫᱟ ᱠᱚ᱾ ᱟᱞᱮᱭᱤᱡ ᱢᱤᱫ ᱦᱚᱲᱮ ᱵᱟᱪᱷᱟᱣᱮᱫ ᱛᱟᱞᱮᱭᱟᱭ, ᱧᱮᱞᱮᱫᱟᱭ ᱚᱠᱟ ᱞᱮᱠᱟᱱᱟᱜ, ᱪᱮᱫ ᱞᱮᱠᱟᱱᱟᱜ᱾ ᱠᱩᱥᱤᱭᱟᱜ ᱠᱟᱱ ᱛᱟᱞᱮᱭᱟ ᱥᱮ ᱵᱟᱝ ᱵᱟᱹᱧ ᱵᱟᱲᱟᱭᱟ, ᱠᱤᱱᱛᱩ ᱵᱟᱪᱷᱟᱣ ᱫᱚ ᱫᱚᱢᱮ ᱵᱟᱪᱷᱟᱣᱮᱫᱟᱭ᱾ ᱱᱚᱣᱟ ᱫᱷᱟᱨᱮ ᱧᱮᱞ ᱯᱮ, ᱞᱩᱛᱩᱨ ᱨᱮᱱᱟᱜ ᱠᱚ ᱠᱷᱩᱵ ᱰᱤᱡᱟᱭᱤᱱ ᱰᱤᱡᱟᱭᱤᱱᱟᱜ ᱠᱚ ᱵᱮᱱᱟᱣ ᱠᱟᱫᱟ ᱠᱚ᱾ ᱟᱹᱰᱤ ᱪᱚᱨᱚᱠ ᱧᱮᱞᱚᱜ ᱠᱟᱱᱟ᱾ ᱧᱮᱞ ᱯᱮ, ᱪᱮᱛᱟᱱ ᱠᱷᱚᱱᱟᱜ ᱞᱟᱛᱟᱨ ᱫᱷᱟᱹᱨᱤᱡ ᱡᱚᱲᱟ 50 ᱴᱟᱠᱟ, 100 ᱴᱟᱠᱟ, 150 ᱴᱟᱠᱟ, 200 ᱴᱟᱠᱟ, 300 ᱴᱟᱠᱟ, ᱚᱱᱠᱟ ᱡᱚᱲᱟ ᱠᱚ ᱟᱹᱠᱷᱨᱤᱧᱮᱫᱼᱟ ᱠᱚ᱾ ᱫᱮᱠᱷᱤ ᱟᱞᱮᱭᱤᱡ ᱪᱮᱫ ᱮ ᱪᱤᱠᱟᱹᱭᱟᱭ᱾ ᱵᱟᱪᱷᱟᱣ ᱢᱟ ᱫᱚᱢᱮ ᱵᱟᱪᱷᱟᱣ ᱮᱫᱟᱭ᱾ ᱱᱚᱣᱟ ᱫᱷᱟᱨᱮ ᱧᱮᱞ ᱯᱮ, ᱱᱚᱜᱼᱚᱭ ᱢᱟᱞᱟ ᱠᱚ᱾ ᱠᱤᱱᱛᱩ ᱫᱟᱢ ᱦᱚᱸ ᱚᱱᱠᱟ ᱜᱮ ᱢᱮᱱᱟᱜᱼᱟ᱾ ᱮᱱᱟᱝ ᱠᱷᱚᱱᱟᱜ ᱵᱟᱪᱷᱟᱣᱮᱫ ᱛᱟᱞᱮᱭᱟ, ᱚᱠᱟᱴᱟᱜ ᱡᱮ ᱦᱟᱛᱟᱣᱟᱭ, ᱚᱱᱟᱜᱮ ᱵᱟᱭ ᱪᱚᱭᱮᱥ ᱫᱟᱲᱮᱭᱟᱜ ᱠᱟᱱᱟ᱾ ᱵᱟᱪᱷᱟᱣ ᱢᱟ ᱫᱚᱢᱮ ᱵᱟᱪᱷᱟᱣᱮᱫ ᱛᱟᱞᱮᱭᱟᱭ, ᱠᱤᱱᱛᱩ ᱦᱟᱛᱟᱣᱟᱭ ᱥᱮ ᱵᱟᱝᱟ, ᱚᱱᱟ ᱫᱚ ᱵᱟᱹᱧ ᱵᱟᱲᱟᱭᱟ, ᱠᱤᱱᱛᱩ ᱵᱟᱪᱷᱟᱣ ᱫᱚ ᱫᱚᱢᱮ ᱵᱟᱪᱷᱟᱣ ᱮᱫᱟ᱾ ᱱᱚᱜᱼᱚ ᱱᱟ ᱫᱷᱟᱨᱮ ᱧᱮᱞ ᱯᱮ, ᱪᱮᱫ ᱪᱚᱨᱚᱠ ᱪᱚᱨᱚᱠ ᱡᱷᱩᱢᱠᱟᱹ ᱠᱚᱠᱚ ᱫᱚᱠᱟᱱ ᱟᱠᱟᱫᱟ ᱠᱚ᱾ ᱟᱹᱰᱤ ᱪᱚᱨᱚᱠ ᱪᱚᱨᱚᱠ ᱰᱤᱡᱟᱭᱤᱱ ᱦᱚᱸ ᱢᱮᱱᱟᱜᱼᱟ᱾ ᱡᱮᱦᱮᱛᱩ 2 ᱜᱷᱚᱱᱴᱟ ᱯᱚᱨᱮ ᱢᱚᱱᱫᱤᱨ ᱠᱚ ᱨᱟᱲᱟᱭᱟᱠᱚ, ᱵᱷᱤᱛᱤᱨ ᱵᱚᱞᱚᱱ ᱞᱟᱹᱜᱤᱫ, ᱚᱱᱟ ᱠᱷᱟᱹᱛᱤᱨ 2 ᱜᱷᱚᱱᱴᱟ ᱱᱚᱣᱟ ᱠᱚᱨᱮ ᱟᱹᱪᱩᱨ ᱵᱟᱲᱟ ᱠᱟᱛᱮ ᱞᱮ ᱴᱟᱭᱤᱢ ᱯᱟᱥ ᱮᱜᱼᱟ ᱞᱮ᱾ 2 ᱜᱷᱚᱱᱴᱟ ᱦᱩᱭ ᱠᱟᱱᱟ, ᱱᱤᱛᱚᱜ ᱫᱚ ᱵᱷᱤᱛᱤᱨ ᱥᱮᱫ ᱞᱮ ᱪᱟᱞᱟᱜᱼᱟ᱾ ᱫᱮᱠᱷᱤ, ᱢᱚᱱᱫᱤᱨ ᱨᱮᱱᱟᱜ ᱜᱮᱴ ᱠᱚ ᱨᱟᱲᱟ ᱟᱠᱟᱫᱟ ᱥᱮ ᱵᱟᱝᱟ᱾ ᱱᱚᱜᱼᱚᱭ ᱞᱮ ᱪᱟᱞᱟᱜ ᱠᱟᱱᱟ, ᱱᱤᱛᱚᱜ ᱫᱚ ᱢᱚᱱᱫᱤᱨ ᱨᱮᱱᱟᱜ ᱜᱮᱴ ᱦᱚᱸᱠᱚ ᱨᱟᱲᱟ ᱟᱠᱟᱫᱟ ᱠᱚ ᱟᱨ ᱦᱚᱲ ᱦᱚᱸᱠᱚ ᱵᱚᱞᱚᱱ ᱠᱟᱱᱟ᱾ ᱛᱚᱵᱮ ᱫᱮᱞᱟ ᱵᱚᱱ ᱵᱟᱹᱭ ᱵᱟᱹᱭ ᱛᱮ ᱟᱞᱮ ᱦᱚᱸ ᱵᱷᱤᱛᱤᱨ ᱥᱮᱫ ᱞᱮ ᱵᱚᱞᱚᱱᱟ᱾ ᱜᱟᱛᱮ ᱠᱚ, ᱜᱮᱴ ᱠᱷᱚᱱᱟᱜ ᱵᱷᱤᱛᱨᱤ ᱞᱮ ᱮᱱᱴᱨᱤᱭᱮᱱᱟ, ᱦᱟᱱᱮ ᱯᱮ ᱧᱮᱞ ᱧᱟᱢᱮᱜᱼᱟ᱾ ᱜᱟᱛᱮ ᱠᱚ, ᱵᱷᱤᱛᱤᱨ ᱞᱮ ᱵᱚᱞᱚᱭᱮᱱᱟ ᱵᱤᱲᱞᱟ ᱢᱚᱱᱫᱤᱨ ᱧᱮᱞ, ᱠᱤᱱᱛᱩ ᱵᱷᱤᱛᱤᱨ ᱫᱷᱟᱹᱨᱤᱡ ᱫᱚ ᱵᱟᱹᱧ ᱫᱮᱠᱷᱟᱣ ᱫᱟᱲᱮᱭᱟᱯᱮᱭᱟ, ᱵᱟᱦᱨᱮ ᱠᱷᱚᱱᱟᱜ ᱜᱤᱧ ᱫᱮᱠᱷᱟᱣ ᱟᱯᱮᱭᱟ᱾ ᱪᱮᱫᱟᱜ ᱵᱟᱝᱢᱟ ᱵᱷᱤᱛᱤᱨ ᱢᱳᱵᱟᱭᱤᱞ ᱯᱟᱨᱢᱤᱥᱚᱱ ᱵᱟᱹᱪᱩᱜ ᱠᱟᱜᱼᱟ, ᱚᱱᱟ ᱠᱷᱟᱹᱛᱤᱨ ᱵᱟᱦᱨᱮ ᱠᱷᱚᱱᱟᱜ ᱜᱮ ᱥᱟᱱᱟᱢᱟᱜ ᱤᱧ ᱫᱮᱠᱷᱟᱣ ᱟᱵᱚᱱᱟ᱾ ᱡᱟᱦᱟᱱᱟᱜ ᱟᱞᱚᱯᱮ ᱢᱚᱱᱮ ᱛᱟᱵᱚᱱᱟ᱾ ᱡᱩᱫᱤ ᱢᱳᱵᱟᱭᱤᱞ ᱯᱟᱨᱢᱤᱥᱚᱱ ᱛᱟᱦᱮᱸ ᱠᱚᱜᱼᱟ, ᱛᱟᱦᱚᱞᱮ ᱵᱷᱤᱛᱤᱨ ᱨᱮ ᱠᱷᱩᱵ ᱵᱷᱟᱹᱜᱤ ᱵᱷᱟᱹᱜᱤ ᱡᱤᱱᱤᱥ ᱧᱮᱞ ᱨᱮᱱᱟᱜ ᱛᱟᱦᱮᱸ ᱠᱟᱱᱟ, ᱠᱤᱱᱛᱩ ᱦᱚᱲ ᱠᱚ ᱯᱮᱨᱮᱡ ᱟᱠᱟᱱᱟ ᱠᱚ, ᱯᱩᱨᱟᱹ ᱠᱚ ᱞᱟᱭᱤᱱ ᱟᱠᱟᱱᱟ ᱠᱚ᱾ ᱱᱚᱜᱼᱚᱭ ᱧᱮᱞ ᱯᱮ᱾ ᱮᱠᱫᱚᱢ ᱟᱹᱰᱤ ᱪᱮᱛᱟᱱ ᱨᱮ ᱢᱮᱱᱟᱜᱼᱟ, ᱟᱹᱰᱤ ᱩᱥᱩᱞ ᱨᱮ᱾ ᱪᱮᱛᱟᱱ ᱨᱟᱠᱟᱵ ᱛᱮᱜᱮᱢ ᱞᱟᱸᱜᱟ ᱪᱟᱵᱟᱜᱼᱟ᱾ ᱚᱸᱰᱮ ᱨᱮ ᱢᱤᱫᱴᱟᱝ ᱜᱟᱨᱰᱮᱱ ᱞᱮᱠᱟ ᱢᱮᱱᱟᱜᱼᱟ᱾ ᱞᱟᱛᱟᱨ ᱠᱷᱚᱱᱟᱜ ᱪᱮᱛᱟᱱ ᱨᱟᱠᱟᱵ ᱛᱮᱜᱮᱢ ᱞᱟᱸᱜᱟ ᱪᱟᱵᱟᱜᱼᱟ᱾ ᱱᱚᱜᱼᱚᱭ ᱤᱧ ᱯᱟᱦᱴᱟ ᱨᱮ, ᱤᱧᱟᱹᱜ ᱛᱟᱭᱱᱚᱢ ᱨᱮ ᱢᱤᱫᱴᱟᱝ ᱢᱚᱱᱫᱤᱨ ᱞᱮᱠᱟ ᱢᱮᱱᱟᱜᱼᱟ᱾ ᱯᱩᱨᱟᱹ ᱫᱷᱤᱨᱤ ᱛᱮᱜᱮ ᱢᱮᱱᱟᱜᱼᱟ᱾ ᱱᱚᱣᱟ ᱫᱚ ᱵᱤᱲᱞᱟ ᱢᱚᱱᱫᱤᱨ ᱫᱚ ᱪᱮᱫ ᱤᱧ ᱞᱟᱹᱭ ᱟᱯᱮᱭᱟ, ᱢᱟᱱᱮ ᱯᱩᱨᱤ ᱨᱮᱱᱟᱜ ᱡᱚᱜᱚᱱᱱᱟᱛᱷ ᱢᱚᱱᱫᱤᱨᱟᱜ ᱡᱮᱢᱚᱱ ᱢᱚᱱᱫᱤᱨ, ᱱᱚᱣᱟ ᱢᱚᱱᱫᱤᱨ ᱦᱚᱸ ᱥᱮᱢ ᱚᱱᱟ ᱨᱮᱱᱟᱜ ᱜᱮ ᱠᱟᱱᱟ᱾ ᱚᱱᱟ ᱯᱟᱦᱴᱟ ᱫᱚ ᱠᱟᱨ ᱯᱟᱨᱠᱤᱝ ᱢᱮᱱᱟᱜᱼᱟ᱾ ᱟᱨ ᱱᱚᱜᱼᱚᱭ ᱧᱮᱞ ᱯᱮ, ᱮᱠᱫᱚᱢ ᱦᱟᱱᱮ ᱪᱮᱛᱟᱱ ᱩᱛᱟᱹᱨ ᱪᱟᱞᱟᱣ ᱦᱩᱭᱩᱜᱼᱟ᱾ ᱯᱩᱨᱤ ᱨᱮᱱᱟᱜ ᱡᱚᱜᱚᱱᱱᱟᱛᱷ ᱢᱚᱱᱫᱤᱨ ᱞᱮᱠᱟᱜᱮ ᱱᱚᱣᱟ ᱢᱚᱱᱫᱤᱨ ᱦᱚᱸ ᱢᱮᱱᱟᱜᱼᱟ, ᱵᱤᱨᱞᱟ ᱢᱚᱱᱫᱤᱨ᱾ ᱜᱟᱛᱮ ᱠᱚ, ᱫᱟᱭᱟ ᱠᱟᱛᱮ ᱡᱟᱦᱟᱱᱟᱜ ᱟᱞᱚᱯᱮ ᱢᱚᱱᱮ ᱛᱟᱵᱚᱱᱟ, ᱪᱮᱫᱟᱜ ᱵᱟᱝᱢᱟ ᱵᱷᱤᱛᱤᱨ ᱵᱚᱞᱚ ᱠᱟᱛᱮ ᱦᱚᱸ ᱠᱳᱱᱳ ᱞᱟᱵᱷ ᱵᱟᱹᱪᱩᱜ ᱠᱟᱜᱼᱟ, ᱪᱮᱫᱟᱜ ᱵᱟᱝᱢᱟ ᱢᱳᱵᱟᱭᱤᱞ ᱯᱟᱨᱢᱤᱥᱚᱱ ᱵᱟᱹᱪᱩᱜ ᱠᱟᱜᱼᱟ᱾ ᱢᱳᱵᱟᱭᱤᱞ ᱯᱟᱨᱢᱤᱥᱚᱱ ᱛᱟᱦᱮᱸ ᱞᱮᱱᱠᱷᱟᱱ ᱵᱷᱤᱛᱤᱨ ᱨᱮᱱᱟᱜ ᱡᱷᱚᱛᱚ ᱥᱟᱱᱟᱢᱟᱜ ᱤᱧ ᱫᱮᱠᱷᱟᱣ ᱠᱮᱵᱚᱱᱟ᱾ ᱱᱚᱜᱼᱚᱭ ᱧᱮᱞ ᱯᱮ, ᱱᱚᱰᱮ ᱠᱷᱚᱱᱟᱜ ᱦᱟᱱᱮ ᱦᱩᱥᱮᱱ ᱥᱟᱜᱚᱨ ᱦᱚᱸ ᱧᱮᱞ ᱧᱟᱢᱚᱜ ᱠᱟᱱᱟ᱾ ᱱᱚᱜᱼᱚᱭ ᱵᱟᱦᱨᱮ ᱨᱮᱱᱟᱜ ᱵᱷᱤᱭᱩᱡᱽᱴᱟ ᱚᱠᱟ ᱞᱮᱠᱟ ᱧᱮᱞᱚᱜ ᱠᱟᱱᱟ, ᱧᱮᱞ ᱯᱮ ᱪᱮᱛᱟᱱ ᱠᱷᱚᱱᱟᱜ᱾ ᱠᱷᱩᱵ ᱥᱟᱺᱜᱤᱧ ᱠᱷᱚᱱᱟᱜ ᱢᱤᱫᱴᱟᱝ ᱫᱮᱠᱷᱟᱣ ᱟᱵᱚᱱᱟ᱾ ᱱᱚᱜᱼᱚᱭ ᱧᱮᱞ ᱯᱮ, ᱯᱩᱨᱤ ᱨᱮᱱᱟᱜ ᱢᱚᱱᱫᱤᱨ ᱡᱮᱢᱚᱱ ᱮᱠᱫᱚᱢ ᱞᱟᱥ ᱩᱛᱟᱹᱨ ᱨᱮᱫᱚ ᱡᱚᱜᱚᱱᱱᱟᱛᱷᱟᱜ ᱢᱚᱱᱫᱤᱨ, ᱛᱟᱨᱯᱚᱨᱮ ᱛᱟᱞᱟᱨᱮ ᱢᱤᱫᱴᱟᱝ ᱢᱮᱱᱟᱜᱼᱟ, ᱛᱟᱨᱯᱚᱨᱮ ᱢᱤᱫᱴᱟᱝ ᱯᱮᱭᱟ ᱥᱴᱮᱯ ᱢᱮᱱᱟᱜᱼᱟ, ᱧᱮᱞ ᱯᱮ᱾ ᱯᱩᱨᱟᱹ ᱫᱷᱤᱨᱤ ᱛᱮᱜᱮ ᱵᱮᱱᱟᱣ ᱟᱠᱟᱱᱟ, ᱯᱩᱸᱰ ᱫᱷᱤᱨᱤ ᱛᱮ ᱵᱮᱱᱟᱣ ᱟᱠᱟᱱᱟ ᱱᱚᱣᱟ ᱫᱚ᱾ ᱧᱮᱞ ᱠᱚᱯᱮ, ᱦᱚᱲ ᱠᱚᱦᱚᱸ ᱞᱟᱭᱤᱱ ᱟᱠᱟᱱᱟ ᱠᱚ, ᱵᱩᱨᱩ ᱪᱮᱛᱟᱱ ᱠᱚ ᱫᱮᱡᱚᱜ ᱠᱟᱱᱟ ᱚᱱᱟ ᱵᱤᱨᱞᱟ ᱢᱚᱱᱫᱤᱨ ᱧᱮᱞ᱾ ᱜᱟᱛᱮ ᱠᱚ, ᱵᱤᱨᱞᱟ ᱢᱚᱱᱫᱤᱨ ᱧᱮᱞ ᱠᱟᱛᱮᱫ ᱵᱟᱦᱨᱮ ᱞᱮ ᱚᱰᱚᱠ ᱦᱮᱡ ᱮᱱᱟ᱾ ᱪᱮᱫᱟᱜ ᱵᱟᱝᱢᱟ ᱢᱳᱵᱟᱭᱤᱞ ᱢᱟᱠᱚ ᱫᱚᱦᱚ ᱠᱮᱫ ᱛᱟᱞᱮᱭᱟ, ᱟᱞᱮ ᱜᱮᱞᱮ ᱡᱟᱥᱴ ᱵᱷᱤᱛᱤᱨ ᱵᱚᱞᱚ ᱠᱟᱛᱮ ᱞᱮ ᱚᱰᱚᱠ ᱦᱮᱡ ᱮᱱᱟ᱾ ᱵᱷᱤᱛᱤᱨ ᱨᱮᱱᱟᱜ ᱥᱤᱱᱟᱨᱤ ᱠᱚ ᱵᱟᱹᱧ ᱫᱮᱠᱷᱟᱣ ᱫᱟᱲᱮᱭᱟᱜ ᱯᱮᱭᱟ, ᱡᱟᱦᱟᱱᱟᱜ ᱟᱞᱚᱯᱮ ᱢᱚᱱᱮ ᱛᱟᱵᱚᱱᱟ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱮᱥᱤ ᱵᱮᱥᱤ ᱥᱮᱭᱟᱨ ᱛᱟᱵᱚᱱ ᱯᱮ᱾ ᱛᱚᱵᱮ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱚ ᱢᱟ ᱮᱱᱠᱷᱟᱱ ᱜᱟᱛᱮ ᱠᱚ, ᱛᱮᱦᱮᱧᱠᱟᱨ ᱢᱚᱛᱚᱱ ᱵᱤᱫᱟᱹᱭ ᱤᱧ ᱦᱟᱛᱟᱣ ᱮᱫᱟ᱾ ᱟᱭᱢᱟ ᱥᱟᱨᱦᱟᱣ, ᱡᱚᱦᱟᱨ, ᱵᱟᱭ ᱵᱟᱭ᱾